ᱱᱚᱣᱟ ᱫᱚ ᱱᱚᱲᱜᱚᱡᱟ ᱯᱚᱧᱪᱟᱭᱮᱛ ᱢᱚᱦᱩᱞᱤᱭᱟᱹ ᱥᱯᱳᱨᱴ ᱴᱟᱺᱰᱤ ᱨᱮᱭᱟᱜ ᱠᱟᱱᱟ᱾ ᱱᱚᱰᱮ ᱥᱤᱢ ᱯᱟᱲᱟᱣ ᱦᱩᱭᱩᱜ ᱠᱟᱱᱟ᱾ ᱟᱹᱰᱤ ᱡᱳᱨ ᱜᱮ ᱥᱤᱢ ᱠᱚ ᱟᱹᱜᱩ ᱟᱠᱟᱫ ᱠᱚᱣᱟ᱾ ᱱᱩᱠᱩ ᱵᱚᱱ ᱧᱮᱞ ᱫᱟᱲᱮᱭᱟᱠᱚ ᱠᱟᱱᱟ ᱪᱮᱫ ᱞᱮᱠᱟ ᱥᱤᱢ ᱠᱚ ᱟᱹᱜᱩ ᱟᱠᱟᱫ ᱠᱚᱣᱟ᱾ ᱟᱨ ᱱᱚᱰᱮ ᱫᱚ ᱵᱚᱞ ᱠᱷᱮᱞᱳᱰ ᱠᱚ ᱦᱩᱭᱩᱜ ᱠᱟᱱᱟ᱾ ᱚᱱᱟ ᱵᱚᱞ ᱠᱷᱮᱞᱳᱰ ᱦᱟᱸᱜ ᱵᱚᱱ ᱧᱮᱞᱟ, ᱚᱱᱟ ᱵᱷᱤᱡᱩᱣᱟᱞ ᱠᱟᱹᱴᱤᱡ ᱤᱧ ᱫᱮᱠᱷᱟᱣ ᱯᱮ ᱛᱟᱵᱚᱱᱟ᱾ ᱞᱟᱭᱤᱱ ᱨᱮ ᱛᱟᱦᱮᱸ ᱠᱚᱜ ᱯᱮ᱾ ᱱᱚᱣᱟ ᱥᱟᱶᱛᱟ ᱟᱨᱥᱤ ᱵᱞᱚᱜ ᱵᱷᱤᱰᱤᱭᱳ ᱠᱷᱚᱱ ᱥᱟᱱᱟᱢ ᱠᱚᱜᱮ ᱢᱟ ᱧᱮᱞ ᱞᱮᱠᱟ ᱛᱟᱦᱮᱱ ᱛᱟᱵᱚᱱ ᱯᱮ᱾ ᱱᱚᱜᱼᱚᱭ ᱛᱟᱲᱟᱢ ᱟᱠᱟᱜᱼᱟ᱾ ᱱᱚᱰᱮ ᱟᱹᱰᱤ ᱜᱟᱱ ᱜᱮ ᱥᱟᱺᱰᱤ ᱠᱚ ᱟᱹᱜᱩ ᱟᱠᱟᱫ ᱠᱚᱣᱟ᱾ ᱱᱚᱣᱟ ᱫᱷᱩᱞᱟᱹᱴ ᱟᱹᱰᱤ ᱡᱳᱨᱥᱳᱨ ᱜᱮ ᱪᱟᱹᱞᱩ ᱟᱠᱟᱱᱟ᱾ ᱱᱚᱣᱟ ᱵᱚᱞ ᱠᱷᱮᱞᱳᱰ ᱫᱚ ᱦᱩᱭᱩᱜ ᱠᱟᱱᱟ ᱱᱩᱠᱩ ᱡᱷᱟᱹᱣᱨᱤ ᱥᱩᱲ ᱟᱨ ᱚᱱᱟ ᱥᱟᱶᱛᱮ ᱱᱩᱠᱩ ᱨᱟᱭᱨᱚᱝᱯᱩᱨ ᱯᱷᱩᱴᱵᱚᱞ ᱴᱤᱢ, ᱩᱱᱠᱩ ᱵᱷᱤᱛᱤᱨ ᱨᱮ ᱦᱩᱭᱩᱜ ᱠᱟᱱᱟ᱾ ᱟᱨ ᱱᱚᱰᱮ ᱫᱚ ᱠᱟᱹᱴᱤᱡ ᱠᱚ ᱱᱮᱭᱟᱣ ᱨᱮᱜᱮᱲ ᱡᱮᱜᱮᱲ ᱧᱚᱜ ᱜᱚᱫ ᱟᱠᱟᱱᱟ᱾ ᱚᱱᱟ ᱢᱤᱫᱴᱟᱝ ᱯᱞᱮᱭᱟᱨ ᱫᱚᱛᱚ ᱠᱚ ᱚᱨ ᱪᱤᱨᱟᱹ ᱟᱠᱟᱫ ᱛᱟᱭᱟ, ᱩᱱᱤ ᱛᱟᱲᱟᱢ ᱛᱟᱲᱟᱢ ᱛᱮ ᱥᱮᱱᱚᱜ ᱠᱟᱱᱟᱭ᱾ ᱩᱱᱤ ᱱᱟᱰᱷᱩ, ᱩᱱᱤ ᱫᱚ ᱨᱟᱭᱨᱚᱝᱯᱩᱨ ᱨᱤᱱᱤᱡ ᱯᱞᱮᱭᱟᱨ ᱠᱟᱱᱟᱭ ᱟᱨ ᱱᱩᱠᱩ ᱡᱷᱟᱹᱣᱨᱤ ᱥᱩᱲ ᱨᱤᱱᱤᱡ ᱯᱞᱮᱭᱟᱨ ᱢᱤᱫᱴᱟᱝ ᱮ ᱪᱤᱨᱟᱹ ᱠᱮᱫ ᱛᱟᱭᱟ᱾ ᱢᱟ ᱛᱚᱵᱮ ᱱᱚᱰᱮ ᱠᱷᱮᱞ ᱵᱚᱱ ᱧᱮᱞᱟ ᱪᱮᱫ ᱞᱮᱠᱟ ᱱᱚᱜᱼᱚᱭ ᱠᱚ ᱠᱷᱮᱞᱳᱰᱮᱜᱼᱟ᱾ ᱚᱱᱟ ᱟᱹᱰᱤ ᱪᱮᱦᱨᱟ ᱠᱚ ᱠᱷᱮᱞᱳᱰᱮᱜᱼᱟ, ᱚᱱᱟ ᱵᱚᱱ ᱧᱮᱞ ᱧᱚᱜ ᱢᱟ᱾ ᱮᱭ, ᱵᱟᱭ, ᱢᱟᱲᱟᱝ ᱜᱚᱦᱚᱲ ᱦᱚᱪᱚᱜ ᱠᱟᱱᱟ᱾ ᱵᱟᱝᱟ, ᱢᱟᱲᱟᱝ ᱫᱚ ᱦᱟᱹᱱᱤ ᱜᱮ ᱜᱚᱦᱚᱲ ᱠᱟᱱ ᱛᱟᱦᱮᱸ, ᱦᱮᱸᱫᱮ ᱵᱟᱲᱟ ᱜᱮᱭᱟ᱾ ᱢᱮᱱᱠᱷᱟᱱ ᱰᱟᱹᱞᱤ ᱫᱚ ᱚᱠᱟᱨᱮ ᱟᱲᱟᱜ ᱟᱲᱟᱜ ᱢᱟ, ᱩᱞᱟᱹ ᱟᱹᱪᱩᱨ ᱟᱲᱟᱜ ᱢᱮᱭᱟ ᱦᱟᱸᱜ᱾ ᱚᱱᱟ ᱜᱚᱦᱚᱲ ᱜᱚᱦᱚᱲ ᱟᱲᱟᱜ ᱠᱟᱱᱟ, ᱟᱲᱟᱜ ᱠᱟᱱᱟ᱾ ᱟᱨ ᱚᱱᱟ ᱢᱤᱫᱴᱟᱝ ᱦᱩᱭᱩᱜᱼᱟ᱾ ᱜᱟᱨᱰᱤᱭᱟᱱ ᱦᱤᱥᱟᱹᱵ ᱛᱮᱠᱚ ᱫᱚᱦᱚ ᱟᱠᱟᱫᱟ᱾ 6 ᱱᱚᱢᱵᱚᱨ, 9 ᱱᱚᱢᱵᱚᱨ, 2, 8 ᱱᱚᱢᱵᱚᱨ᱾ ᱜᱚᱦᱚᱲ ᱫᱚ ᱪᱟᱞᱟᱜ ᱠᱟᱱᱟ ᱜᱮᱭᱟ ᱠᱚ ᱜᱟᱹᱲᱤ ᱵᱮᱲᱟ ᱦᱟᱸᱜ᱾ ᱩᱱᱠᱩ ᱜᱤᱫᱽᱨᱟᱹ ᱥᱟᱶ ᱠᱚ ᱜᱚᱦᱚᱲᱮᱫ ᱠᱚᱣᱟ, ᱧᱮᱞᱮᱫ ᱠᱚᱣᱟ᱾ ᱚᱱᱠᱟ ᱵᱟᱲᱟᱭᱟ᱾ ᱦᱮᱞᱳ᱾ ହ୍ୟାଲୋ। ଯେଉଁ ଭାଇମାନେ ବେଲୁନ ଦୋକାନ ସାମ୍ନାରେ ମୋଟର ସାଇକେଲ ଛିଡ଼ା କରିଛନ୍ତି, ସେଇମାନଙ୍କୁ ଅନୁରୋଧ କରାଯାଉଛି, ତୁରନ୍ତ ସେଇଠୁ ଗାଡ଼ିକୁ ଅନ୍ୟ ସ୍ଥାନକୁ ନେଇଯାଆନ୍ତୁ। ᱡᱟᱦᱟᱸᱭ ᱵᱚᱭᱦᱟ ᱠᱚ ᱵᱮᱞᱩᱱ ᱫᱚᱠᱟᱱ ᱥᱟᱢᱱᱟ ᱨᱮ ᱢᱚᱴᱚᱨ ᱥᱟᱭᱠᱮᱞ ᱯᱮ ᱛᱤᱸᱜᱩ ᱟᱠᱟᱫ ᱛᱟᱵᱚᱱᱟ, ᱟᱯᱮ ᱫᱚ ᱚᱸᱰᱮ ᱠᱷᱚᱱᱟᱜ ᱩᱰᱤ ᱩᱥᱟᱹᱨᱟ ᱯᱮ ᱥᱟᱦᱟᱭᱟ᱾ ᱦᱮᱞᱳ, ᱡᱟᱦᱟᱸᱭ ᱵᱚᱭᱦᱟ ᱵᱮᱞᱩᱱ ᱫᱚᱠᱟᱱ ᱥᱟᱢᱱᱟ ᱨᱮ ᱢᱚᱴᱚᱨ ᱥᱟᱭᱠᱮᱞ ᱯᱮ ᱛᱤᱸᱜᱩ ᱟᱠᱟᱫ ᱫᱚ, ᱚᱸᱰᱮ ᱠᱷᱚᱱᱟᱜ ᱫᱚ ᱩᱰᱤ ᱩᱥᱟᱹᱨᱟ ᱯᱮ ᱥᱟᱦᱟᱭᱟ᱾ ᱜᱟᱹᱰᱤ ᱱᱚᱢᱵᱚᱨ ᱫᱚ ᱦᱩᱭᱩᱜ ᱠᱟᱱᱟ 7018, ᱟᱨ ᱢᱤᱫᱴᱟᱝ ᱦᱩᱭᱩᱜ ᱠᱟᱱᱟ 7958᱾